ᱮ ᱫᱟᱫᱟ, ᱢᱟᱨᱟᱝ ᱫᱟᱫᱟ, ᱟ ᱫᱟᱫᱟ, ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱮ ᱫᱟᱫᱟ, ᱢᱟᱨᱟᱝ ᱫᱟᱫᱟ, ᱟ ᱫᱟᱫᱟ, ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱯᱮ ᱧᱮᱞᱮᱫ ᱠᱟᱱᱟ ᱮᱢ ᱞᱟᱭᱤᱵᱷ 63 ᱤᱭᱩᱴᱤᱭᱩᱵᱽ ᱪᱮᱱᱮᱞ᱾ ᱢᱤᱫᱴᱮᱡ ᱫᱚ ᱱᱩᱠᱩ ᱚᱞᱪᱤᱠᱤ ᱵᱤᱨᱩᱫᱷ ᱤᱫᱤ ᱠᱟᱛᱮ ᱢᱤᱫᱴᱮᱱ ᱥᱮᱨᱮᱧ ᱤᱧ ᱚᱞ ᱛᱚᱞ ᱟᱠᱟᱫᱼᱟ ᱟᱨᱤᱧ ᱵᱮᱱᱟᱣ ᱟᱠᱟᱫᱼᱟ ᱟᱨ ᱥᱮᱨᱮᱧ ᱦᱚᱸᱧ ᱥᱮᱨᱮᱧ ᱟᱸᱡᱚᱢ ᱟᱯᱮᱭᱟ᱾ ᱟᱵᱚ ᱥᱟᱱᱟᱢ ᱦᱚᱲ ᱵᱚᱱ ᱵᱟᱰᱟᱭᱟ, ᱟᱵᱚᱣᱟᱜ ᱡᱟᱦᱟᱸ ᱜᱮ ᱤᱛᱤᱦᱟᱥ ᱢᱮᱱᱟᱜᱼᱟ, ᱟᱹᱰᱤᱜᱟᱱ ᱤᱛᱤᱦᱟᱥ ᱨᱮᱭᱟᱜ ᱠᱟᱛᱷᱟ ᱥᱮᱨᱮᱧ ᱫᱟᱨᱟᱭ ᱛᱮ ᱱᱤᱛ ᱦᱚᱸ ᱡᱤᱣᱮᱫ ᱢᱮᱱᱟᱜᱼᱟ᱾ ᱮᱢᱚᱱ ᱠᱤ ᱯᱟᱡᱷᱟᱹᱲ ᱫᱟᱨᱟᱭ ᱛᱮᱦᱚᱸ ᱱᱤᱛ ᱦᱚᱸ ᱟᱹᱰᱤᱜᱟᱱ ᱤᱛᱤᱦᱟᱥ ᱡᱤᱣᱮᱫ ᱢᱮᱱᱟᱜᱼᱟ᱾ ᱟᱫᱚ ᱦᱚᱸᱜᱼᱚ ᱱᱚᱝᱠᱟ ᱜᱮ ᱥᱮᱨᱮᱧ ᱤᱧ ᱚᱞ ᱠᱟᱜ ᱟᱹᱧ, ᱛᱚᱞ ᱟᱠᱟᱫ ᱟᱹᱧ ᱟᱨ ᱛᱮᱦᱮᱧ ᱥᱮᱨᱮᱧ ᱠᱟᱛᱮ ᱤᱧ ᱟᱸᱡᱚᱢ ᱟᱯᱮᱭᱟ ᱱᱩᱠᱩ ᱚᱞᱪᱤᱠᱤ ᱵᱤᱨᱩᱫᱷ ᱨᱮ ᱱᱚᱣᱟ ᱥᱮᱨᱮᱧ ᱫᱚ᱾ ᱱᱤᱭᱟᱹ ᱥᱮᱨᱮᱧ ᱟᱸᱡᱚᱢ ᱠᱟᱛᱮ ᱱᱩᱠᱩ ᱚᱞᱪᱤᱠᱤ ᱵᱤᱨᱩᱫᱷ ᱠᱚᱫᱚ ᱟᱹᱰᱤ ᱡᱚᱞᱚᱱ ᱠᱚ ᱟᱹᱭᱠᱟᱹᱣᱟ ᱟᱨ ᱟᱹᱰᱤ ᱢᱩᱥᱠᱤᱞ ᱠᱚ ᱟᱹᱭᱠᱟᱹᱣᱟ᱾ ᱟᱨ ᱟᱯᱮ ᱦᱚᱸ ᱥᱟᱱᱛᱟᱲᱤᱧ ᱞᱟᱹᱭ ᱟᱯᱮ ᱠᱟᱱᱟ, ᱱᱤᱭᱟᱹ ᱥᱮᱨᱮᱧ ᱟᱸᱡᱚᱢ ᱠᱟᱛᱮ ᱪᱮᱸᱜᱷᱟᱜ ᱯᱮ, ᱪᱮᱸᱜᱷᱟᱜ ᱯᱮ, ᱪᱮᱸᱜᱷᱟᱜ ᱯᱮ᱾ ᱢᱟᱲᱟᱝ ᱫᱚ ᱰᱟᱭᱞᱚᱜ ᱤᱧ ᱞᱟᱹᱭ ᱟᱠᱟᱫ ᱞᱮᱜᱮ᱾ ᱤᱧ ᱫᱚ ᱠᱷᱟᱥ ᱥᱟᱱᱛᱟᱲ ᱠᱟᱹᱱᱟᱹᱧ, ᱡᱟᱦᱮᱨ ᱵᱚᱸᱜᱟᱜ ᱥᱟᱱᱛᱟᱲ ᱠᱟᱹᱱᱟᱹᱧ᱾ ᱥᱟᱱᱛᱟᱞᱤ ᱛᱤᱧ ᱨᱚᱲᱟ, ᱚᱞᱪᱤᱠᱤ ᱛᱤᱧ ᱚᱞᱚᱜᱼᱟ, ᱛᱚᱵᱮ ᱛᱚ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱛᱚᱞᱚᱜᱼᱟ᱾ ᱟᱨ ᱤᱧᱟᱹᱜ ᱥᱚᱢᱟᱡᱽ, ᱥᱚᱝᱥᱠᱨᱤᱛᱤ, ᱥᱟᱱᱛᱟᱞᱤ ᱵᱷᱟᱥᱟ, ᱚᱞᱪᱤᱠᱤ ᱚᱠᱚᱭ ᱜᱚᱡ ᱮ ᱢᱮᱱᱟ, ᱛᱚᱵᱮ ᱵᱩᱡᱷᱟᱹᱣ ᱠᱟᱜ ᱢᱮ ᱵᱚᱭᱦᱟ, ᱩᱱᱤ ᱛᱩᱧ ᱜᱚᱡᱮ ᱞᱟᱹᱜᱤᱫ ᱤᱧ ᱦᱚᱧ ᱛᱤᱸᱜᱩ ᱠᱮᱴᱮᱡᱚᱜᱼᱟ᱾ ᱮ ᱫᱟᱫᱟ, ᱢᱟᱨᱟᱝ ᱫᱟᱫᱟ, ᱟ ᱫᱟᱫᱟ, ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱮ ᱫᱟᱫᱟ, ᱢᱟᱨᱟᱝ ᱫᱟᱫᱟ, ᱟ ᱫᱟᱫᱟ, ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱛᱩᱧ, ᱛᱩᱧ, ᱛᱩᱧ ᱢᱮ, ᱛᱩᱧ ᱜᱚᱡ ᱜᱚᱫ ᱠᱟᱭ ᱢᱮ, ᱥᱟᱱᱛᱟᱞ ᱦᱚᱸᱭ ᱵᱟᱝ ᱠᱟᱱ, ᱫᱟᱭᱟ ᱢᱟᱭᱟ ᱟᱞᱚᱢ ᱫᱚᱦᱚᱭ, ᱦᱚᱲᱟᱜ ᱵᱷᱮᱥ ᱨᱮ ᱥᱚᱭᱛᱟᱱ ᱠᱟᱱᱟᱭ᱾ ᱛᱩᱧ, ᱛᱩᱧ, ᱛᱩᱧ ᱢᱮ, ᱛᱩᱧ ᱜᱚᱡ ᱜᱚᱫ ᱠᱟᱭ ᱢᱮ, ᱥᱟᱱᱛᱟᱞ ᱦᱚᱸᱭ ᱵᱟᱝ ᱠᱟᱱ, ᱫᱟᱭᱟ ᱢᱟᱭᱟ ᱟᱞᱚᱢ ᱫᱚᱦᱚᱭ, ᱦᱚᱲᱟᱜ ᱵᱷᱮᱥ ᱨᱮ ᱥᱚᱭᱛᱟᱱ ᱠᱟᱱᱟᱭ᱾ ᱮ ᱫᱟᱫᱟ, ᱢᱟᱨᱟᱝ ᱫᱟᱫᱟ, ᱟ ᱫᱟᱫᱟ, ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱮ ᱫᱟᱫᱟ ᱢᱟᱨᱟᱝ ᱫᱟᱫᱟ, ᱟ ᱫᱟᱫᱟ ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱱᱩᱭ ᱥᱚᱭᱛᱟᱱ ᱜᱮ ᱫᱟᱫᱟ ᱟᱵᱚᱣᱟᱜ ᱫᱷᱚᱨᱚᱢ ᱦᱚᱸᱭ ᱜᱚᱡ ᱟᱠᱟᱫ, ᱥᱚᱢᱟᱡᱽ ᱦᱚᱸᱭ ᱜᱚᱡ ᱟᱠᱟᱫ, ᱵᱚᱸᱜᱟ ᱵᱩᱨᱩ ᱛᱷᱟᱱ ᱠᱚᱦᱚᱸᱭ ᱜᱚᱡ ᱟᱠᱟᱫ᱾ ᱱᱤᱛᱚᱜ ᱫᱚ ᱥᱟᱱᱛᱟᱞᱤ ᱨᱟᱡᱽ ᱵᱷᱟᱥᱟᱭ ᱜᱚᱡ ᱞᱟᱹᱜᱤᱫ, ᱚᱱᱟ ᱠᱷᱟᱹᱛᱤᱨ ᱛᱮ ᱚᱞ ᱪᱤᱠᱤ ᱫᱚᱭ ᱵᱤᱨᱩᱫᱷᱚᱭᱮ᱾ ᱱᱤᱛᱚᱜ ᱫᱚ ᱥᱟᱱᱛᱟᱞᱤ ᱨᱟᱡᱽ ᱵᱷᱟᱥᱟᱭ ᱜᱚᱡ ᱞᱟᱹᱜᱤᱫ, ᱚᱱᱟ ᱠᱷᱟᱹᱛᱤᱨ ᱛᱮ ᱚᱞ ᱪᱤᱠᱤ ᱫᱚᱭ ᱵᱤᱨᱩᱫᱷᱚᱭᱮ᱾ ᱮ ᱫᱟᱫᱟ ᱢᱟᱨᱟᱝ ᱫᱟᱫᱟ, ᱟ ᱫᱟᱫᱟ ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱮ ᱫᱟᱫᱟ ᱢᱟᱨᱟᱝ ᱫᱟᱫᱟ, ᱟ ᱫᱟᱫᱟ ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱱᱩᱭ ᱥᱚᱭᱛᱟᱱ ᱜᱮ ᱫᱟᱫᱟ ᱟᱵᱚᱣᱟᱜ ᱫᱷᱚᱨᱚᱢ ᱦᱚᱸᱭ ᱜᱚᱡ ᱟᱠᱟᱫ, ᱥᱚᱢᱟᱡᱽ ᱦᱚᱸᱭ ᱜᱚᱡ ᱟᱠᱟᱫ, ᱵᱚᱸᱜᱟ ᱵᱩᱨᱩ ᱛᱷᱟᱱ ᱠᱚᱦᱚᱸᱭ ᱜᱚᱡ ᱟᱠᱟᱫ᱾ ᱱᱤᱛᱚᱜ ᱫᱚ ᱥᱟᱱᱛᱟᱞᱤ ᱨᱟᱡᱽ ᱵᱷᱟᱥᱟᱭ ᱜᱚᱡ ᱞᱟᱹᱜᱤᱫ, ᱚᱱᱟ ᱠᱷᱟᱹᱛᱤᱨ ᱛᱮ ᱚᱞ ᱪᱤᱠᱤ ᱫᱚᱭ ᱵᱤᱨᱩᱫᱷᱚᱭᱮ᱾ ᱮ ᱫᱟᱫᱟ ᱢᱟᱨᱟᱝ ᱫᱟᱫᱟ, ᱟ ᱫᱟᱫᱟ ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱮ ᱫᱟᱫᱟ ᱢᱟᱨᱟᱝ ᱫᱟᱫᱟ, ᱟ ᱫᱟᱫᱟ ᱦᱟᱵᱟᱠ ᱢᱮ, ᱚᱞ ᱪᱤᱠᱤ ᱵᱤᱨᱩᱫᱷ ᱠᱚᱲᱟ ᱛᱩᱧ ᱜᱚᱡᱮ ᱢᱮ᱾ ᱛᱩᱧ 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 ᱢᱮ, ᱛᱩᱧ ᱜᱚᱡ ᱜᱚᱡ ᱠᱟᱭ ᱢᱮ, ᱥᱟᱱᱛᱟᱞ ᱦᱚᱸᱭ ᱵᱟᱝ ᱠᱟᱱ, ᱫᱟᱭᱟ ᱢᱟᱭᱟ ᱟᱞᱚᱢ ᱫᱚᱦᱚᱭ, ᱦᱚᱲᱟᱜ ᱵᱷᱮᱥ ᱨᱮ ᱥᱚᱭᱛᱟᱱ ᱠᱟᱱᱟᱭ, ᱦᱚᱲᱟᱜ ᱵᱷᱮᱥ ᱨᱮ ᱥᱚᱭᱛᱟᱱ ᱠᱟᱱᱟᱭ, ᱦᱚᱲᱟᱜ ᱵᱷᱮᱥ ᱨᱮ ᱥᱚᱭᱛᱟᱱ ᱠᱟᱱᱟᱭ᱾ ᱵᱩᱡᱷᱟᱹᱣ ᱠᱟᱜ ᱯᱮ ᱫᱤᱥᱚᱢ ᱨᱮᱱ ᱥᱟᱱᱛᱟᱲ ᱠᱚ, ᱥᱟᱱᱛᱟᱞᱤ ᱵᱷᱟᱥᱟ ᱛᱮᱜᱮ ᱜᱚᱴᱟ ᱫᱷᱟᱹᱨᱛᱤ ᱨᱮᱱ ᱦᱚᱲ ᱠᱚ ᱪᱤᱱᱦᱟᱹᱣ ᱢᱮᱭᱟ, ᱟᱢᱮᱢ ᱥᱟᱱᱛᱟᱞ ᱠᱟᱱᱟ᱾ ᱚᱱᱟ ᱛᱮᱪᱚᱧ ᱞᱟᱹᱭᱮᱫ ᱠᱟᱱᱟ, ᱤᱛᱤᱦᱟᱥ ᱨᱮᱭᱟᱜ ᱠᱟᱛᱷᱟ, ᱤᱛᱤᱦᱟᱥ ᱨᱮᱭᱟᱜ ᱠᱟᱛᱷᱟ ᱱᱚᱝᱠᱟᱱᱟᱜ ᱠᱟᱱᱟ᱾ ᱥᱟᱱᱛᱟᱞ ᱡᱟᱹᱛᱤ ᱵᱟᱧᱪᱟᱣ ᱫᱚᱦᱚ ᱠᱚ ᱞᱟᱹᱜᱤᱫ ᱥᱟᱱᱛᱟᱞᱤ ᱵᱷᱟᱥᱟ ᱵᱟᱧᱪᱟᱣ ᱫᱚᱦᱚᱭ ᱞᱟᱜᱟᱜᱼᱟ᱾ ᱥᱟᱱᱛᱟᱞ ᱡᱟᱹᱛᱤ ᱵᱟᱧᱪᱟᱣ ᱫᱚᱦᱚ ᱠᱚ ᱞᱟᱹᱜᱤᱫ ᱥᱟᱱᱛᱟᱞᱤ ᱵᱷᱟᱥᱟ ᱵᱟᱧᱪᱟᱣ ᱞᱟᱜᱟᱜᱼᱟ᱾ ᱥᱟᱱᱛᱟᱞᱤ ᱵᱷᱟᱥᱟ ᱵᱟᱧᱪᱟᱣ ᱞᱟᱹᱜᱤᱫ ᱚᱞ ᱪᱤᱠᱤ ᱵᱟᱧᱪᱟᱣ ᱦᱩᱭᱩᱜᱼᱟ᱾ ᱢᱚᱸᱡᱽ ᱛᱮ ᱵᱩᱡᱷᱟᱹᱣ ᱠᱟᱜ ᱯᱮ᱾ ᱥᱟᱱᱛᱟᱞ ᱡᱟᱹᱛᱤ ᱵᱟᱧᱪᱟᱣ ᱫᱚᱦᱚ ᱠᱚ ᱞᱟᱹᱜᱤᱫ ᱥᱟᱱᱛᱟᱞᱤ ᱵᱷᱟᱥᱟ ᱵᱟᱧᱪᱟᱣ ᱦᱩᱭᱩᱜᱼᱟ᱾ ᱥᱟᱱᱛᱟᱞᱤ ᱵᱷᱟᱥᱟ ᱵᱟᱧᱪᱟᱣ ᱞᱟᱹᱜᱤᱫ ᱚᱞ ᱪᱤᱠᱤ ᱵᱟᱧᱪᱟᱣ ᱦᱩᱭᱩᱜᱼᱟ᱾ ᱪᱮᱫᱟᱜ ᱥᱮ ᱵᱩᱡᱷᱟᱹᱣ ᱯᱮ, ᱚᱞ ᱪᱤᱠᱤ ᱜᱚᱡ ᱞᱮᱱᱠᱷᱟᱡ, ᱚᱞ ᱪᱤᱠᱤ ᱜᱚᱡ ᱞᱮᱱᱠᱷᱟᱡ ᱥᱟᱱᱛᱟᱞᱤ ᱵᱷᱟᱥᱟ ᱜᱚᱡᱚᱜᱚᱜᱼᱟ᱾ ᱥᱟᱱᱛᱟᱞᱤ ᱵᱷᱟᱥᱟ ᱜᱚᱡ ᱞᱮᱱᱠᱷᱟᱡ ᱥᱟᱱᱛᱟᱞ ᱡᱟᱹᱛ ᱠᱚ ᱜᱚᱡ ᱪᱟᱵᱟᱜᱼᱟ᱾ ᱱᱚᱣᱟ ᱥᱟᱱᱛᱟᱞ ᱡᱟᱹᱛ ᱜᱚᱡ ᱪᱟᱵᱟ ᱠᱚ ᱞᱟᱹᱜᱤᱫ ᱱᱩᱠᱩ ᱵᱨᱤᱴᱤᱥ ᱯᱚᱞᱤᱥᱤ ᱛᱮ, ᱵᱨᱤᱴᱤᱥ ᱠᱚᱣᱟᱜ ᱯᱚᱞᱤᱥᱤ ᱛᱮ ᱛᱤᱦᱤᱧ ᱟᱵᱚ ᱠᱚ ᱪᱮᱛᱟᱱ ᱨᱮᱠᱚ ᱵᱤᱨᱳᱫᱮᱫ ᱠᱟᱱᱟ ᱟᱨ ᱚᱞᱪᱤᱠᱤ ᱠᱚ ᱵᱤᱨᱳᱫᱮᱫ ᱠᱟᱱᱟ᱾ ᱵᱩᱡᱷᱟᱹᱣ ᱠᱟᱜ ᱯᱮ ᱥᱟᱱᱛᱟᱲ ᱠᱚ, ᱡᱷᱟᱲᱠᱷᱚᱸᱰ ᱨᱮ ᱡᱟᱛᱮ ᱥᱟᱱᱛᱟᱞᱤ ᱨᱟᱡᱽ ᱵᱷᱟᱥᱟ ᱵᱟᱝ ᱛᱮᱭᱟᱨᱚᱜ ᱟᱨ ᱵᱟᱠᱚ ᱛᱮᱭᱟᱨ ᱚᱪᱚᱣᱟᱜᱼᱟ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ, ᱚᱱᱟ ᱠᱷᱟᱹᱛᱤᱨ ᱛᱮ ᱱᱩᱠᱩ ᱠᱷᱨᱤᱥᱴᱟᱱ ᱠᱚᱢᱭᱩᱱᱤᱴᱤ ᱨᱮᱱ, ᱱᱩᱠᱩ ᱠᱷᱨᱤᱥᱴᱟᱱ ᱜᱟᱛᱟᱠ ᱨᱮᱱ ᱠᱤᱪᱷᱩ ᱦᱚᱲ ᱚᱞᱪᱤᱠᱤ ᱠᱚ ᱵᱤᱨᱳᱫᱮᱫ ᱠᱟᱱᱟ᱾ ᱩᱱᱠᱩ ᱠᱚ ᱵᱟᱰᱟᱭᱟ ᱚᱞᱪᱤᱠᱤ ᱵᱚᱱ ᱜᱚᱡ ᱞᱮᱠᱷᱟᱡ ᱜᱮ ᱥᱟᱱᱛᱟᱞᱤ ᱵᱷᱟᱥᱟ ᱜᱚᱡᱚᱜᱼᱟ, ᱟᱨ ᱥᱟᱱᱛᱟᱞᱤ ᱵᱷᱟᱥᱟ ᱜᱚᱡ ᱞᱮᱱᱠᱷᱟᱡ ᱜᱮ ᱱᱩᱠᱩ ᱥᱟᱱᱛᱟᱞ ᱡᱟᱹᱛ ᱠᱚ ᱜᱚᱡ ᱪᱟᱵᱟᱜᱼᱟ᱾ ᱟᱨ ᱥᱟᱱᱛᱟᱞ ᱡᱟᱹᱛ ᱠᱚ ᱜᱚᱡ ᱪᱟᱵᱟ ᱞᱮᱱᱠᱷᱟᱡ ᱜᱮ ᱢᱟᱨᱟᱝ ᱵᱩᱨᱩ ᱦᱚᱸ ᱵᱟᱭ ᱛᱟᱦᱮᱱᱟ, ᱢᱟᱹᱡᱷᱤ ᱯᱟᱨᱟᱱᱤᱠ ᱦᱚᱸ ᱵᱟᱠᱚ ᱛᱟᱦᱮᱱᱟ, ᱠᱩᱰᱟᱹᱢ ᱱᱟᱭᱠᱮ ᱱᱟᱭᱠᱮ ᱠᱚᱦᱚᱸ ᱵᱟᱝ ᱠᱚ ᱛᱟᱦᱮᱱᱟ, ᱢᱟᱹᱡᱷᱤ ᱛᱷᱟᱱ ᱦᱚᱸ ᱵᱟᱝ ᱛᱟᱦᱮᱱᱟ, ᱡᱟᱦᱮᱨ ᱛᱷᱟᱱ ᱦᱚᱸ ᱵᱟᱝ ᱛᱟᱦᱮᱱᱟ, ᱟᱵᱚᱣᱟᱜ ᱥᱚᱢᱟᱡᱽ ᱥᱚᱝᱥᱠᱨᱤᱛᱤ ᱦᱚᱸ ᱵᱟᱝ ᱛᱟᱦᱮᱱᱟ, ᱟᱵᱚᱣᱟᱜ ᱫᱷᱚᱨᱚᱢ ᱦᱚᱸ ᱵᱟᱝ ᱛᱟᱦᱮᱱᱟ᱾ ᱥᱟᱹᱨᱤ ᱫᱷᱚᱨᱚᱢᱮᱢ ᱢᱮᱱ ᱟᱨ ᱥᱟᱨᱱᱟ ᱫᱷᱚᱨᱚᱢᱮᱢ ᱢᱮᱱ᱾ ᱚᱱᱟ ᱞᱟᱹᱜᱤᱫ ᱛᱮ ᱥᱟᱱᱛᱟᱲ ᱠᱚᱧ ᱢᱮᱛᱟ ᱯᱮ ᱠᱟᱱᱟ, ᱫᱮᱞᱟ, ᱱᱤᱭᱟᱹ ᱜᱮ ᱢᱤᱫᱴᱮᱡ ᱦᱩᱞ ᱜᱩᱞᱟᱹᱱ ᱠᱟᱱᱟ, ᱫᱮᱞᱟ ᱦᱩᱞ ᱜᱩᱞᱟᱹᱱ ᱵᱚᱱ ᱪᱟᱞᱟᱣ ᱠᱟᱜ ᱞᱮᱜᱮ᱾ ᱟᱨ ᱵᱟᱝᱠᱷᱟᱱ ᱟᱵᱚᱣᱟᱜ ᱚᱥᱛᱤᱛᱛᱚ ᱱᱩᱠᱩ ᱵᱟᱝ ᱠᱚ ᱵᱟᱧᱪᱟᱣ ᱫᱚᱦᱚᱭᱟ᱾ ᱪᱷᱩᱴᱟᱹᱣ ᱟᱠᱟᱱᱟ ᱠᱚ ᱵᱨᱤᱴᱤᱥ ᱯᱚᱞᱤᱥᱤ ᱛᱮ, ᱪᱷᱩᱴᱟᱹᱣ ᱟᱠᱟᱱᱟ ᱠᱚ ᱵᱨᱤᱴᱤᱥ ᱯᱚᱞᱤᱥᱤ ᱛᱮ ᱥᱟᱱᱛᱟᱲ ᱡᱟᱹᱛᱤ ᱠᱚ ᱪᱟᱵᱟ ᱠᱚ ᱞᱟᱹᱜᱤᱫ, ᱟᱹᱫᱤᱵᱟᱹᱥᱤ ᱠᱚ ᱢᱟᱹᱨᱠᱷᱩ ᱢᱮᱴᱟᱣ ᱠᱚ ᱞᱟᱹᱜᱤᱫ᱾ ᱫᱮᱞᱟ ᱮᱱᱠᱷᱟᱱ ᱥᱟᱱᱛᱟᱲ ᱡᱟᱹᱛᱤ ᱦᱮᱨᱮᱞ ᱞᱮᱠᱟ ᱵᱚ ᱛᱤᱸᱜᱩ ᱠᱮᱴᱮᱡᱚᱜᱼᱟ᱾ ᱟᱨ ᱱᱤᱭᱟᱹ ᱵᱷᱤᱰᱤᱭᱳ ᱦᱚᱸ ᱰᱷᱮᱨ ᱜᱮ ᱚᱱᱠᱟ ᱜᱮ ᱥᱮᱭᱟᱨ ᱯᱮ, ᱟᱨ ᱫᱮᱞᱟ ᱡᱚᱛᱚ ᱦᱚᱲ ᱜᱮ ᱱᱚᱣᱟ ᱵᱷᱤᱰᱤᱭᱳ ᱨᱮᱭᱟᱜ ᱱᱚᱞᱮᱡᱽ ᱦᱟᱛᱟᱣ ᱯᱮ, ᱟᱨ ᱚᱱᱠᱟ ᱜᱮ ᱛᱤᱸᱜᱩ ᱠᱮᱴᱮᱡᱚᱜ ᱛᱟᱵᱚᱱ ᱯᱮ᱾ ᱮᱱᱠᱷᱟᱱ ᱪᱚᱞᱚ ᱵᱚ, ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱟᱨ ᱚᱞᱪᱤᱠᱤ ᱡᱤᱛᱠᱟᱹᱨ, ᱥᱟᱱᱛᱟᱞᱤ ᱵᱷᱟᱥᱟ ᱡᱤᱛᱠᱟᱹᱨ, ᱟᱨ ᱟᱵᱚ ᱵᱚᱱ ᱡᱩᱢᱤᱫᱚᱜᱼᱟ ᱱᱚᱣᱟ ᱠᱷᱟᱹᱛᱤᱨ ᱛᱮ, ᱟᱨ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱵᱚᱱ ᱵᱮᱱᱟᱣ ᱦᱚᱪᱚᱭ ᱜᱮᱭᱟ, ᱟᱨ ᱚᱞᱪᱤᱠᱤ ᱛᱮᱵᱚᱱ ᱚᱞᱚᱜ ᱯᱟᱲᱦᱟᱣ ᱦᱚᱪᱚ ᱠᱚᱜᱮᱭᱟ, ᱟᱨ ᱵᱚᱱ ᱚᱞᱚᱜ ᱯᱟᱲᱦᱟᱜ ᱜᱮᱭᱟ᱾ ᱨᱚᱜᱷᱩᱱᱟᱛᱷ ᱢᱩᱨᱢᱩ ᱡᱤᱱᱫᱟᱵᱟᱫ, ᱥᱤᱫᱩ ᱢᱩᱨᱢᱩ ᱡᱤᱱᱫᱟᱵᱟᱫ, ᱛᱤᱞᱠᱟᱹ ᱢᱩᱨᱢᱩ ᱡᱤᱱᱫᱟᱵᱟᱫ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾